ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱫᱮᱞᱟ ᱱᱚᱣᱟ ᱦᱩᱰᱤᱧ ᱟᱨ ᱠᱷᱟᱴᱚ ᱵᱷᱤᱰᱤᱭᱳ ᱦᱚᱛᱮ ᱛᱮ ᱛᱤᱦᱤᱧ ᱤᱧ ᱵᱟᱰᱟᱭ ᱦᱚᱪᱚ ᱵᱚᱱᱟ ᱟᱯᱚᱥᱛᱚᱞ ᱯᱟᱹᱣᱩᱞᱟᱜ ᱡᱤᱵᱚᱱ ᱵᱟᱵᱚᱛ ᱨᱮ, ᱥᱮ ᱩᱱᱤᱭᱟᱜ ᱡᱤᱵᱽᱱᱤ ᱪᱮᱫ ᱞᱮᱠᱟᱱᱟᱜ ᱠᱟᱱᱟ ᱟᱨ ᱩᱱᱤᱭᱟᱜ ᱜᱩᱡᱩᱜ ᱛᱮᱫ ᱫᱚ ᱚᱠᱟᱨᱮ ᱦᱩᱭᱱᱟ ᱟᱨ ᱚᱠᱟᱨᱮ ᱚᱠᱚᱭ ᱜᱚᱡ ᱠᱮᱫᱮᱭᱟ ᱟᱨ ᱪᱮᱫ ᱞᱮᱠᱟᱛᱮ ᱦᱩᱭᱱᱟ, ᱚᱱᱟ ᱫᱚ ᱱᱚᱣᱟ ᱵᱟᱵᱚᱛ ᱨᱮ ᱛᱤᱦᱤᱧ ᱱᱚᱣᱟ ᱵᱷᱤᱰᱤᱭᱳ ᱨᱮᱢ ᱵᱟᱰᱟᱭᱟ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ, ᱡᱮᱢᱚᱱ ᱱᱩᱭ ᱯᱟᱹᱣᱩᱞ ᱟᱯᱚᱥᱛᱚᱞ ᱵᱟᱵᱚᱛ ᱨᱮᱦᱚᱸ ᱟᱢᱮᱢ ᱵᱟᱰᱟᱭ ᱫᱟᱲᱮᱭᱟᱜ᱾ ᱪᱮᱫᱟᱜ ᱛᱮ ᱱᱩᱭ ᱵᱟᱵᱚᱛ ᱨᱮ ᱱᱟᱣᱟ ᱱᱤᱭᱚᱢ ᱨᱮ 13ᱴᱤ ᱪᱤᱴᱷᱤ ᱠᱚᱵᱚᱱ ᱯᱟᱲᱦᱟᱣ ᱮᱫᱟ, ᱟᱨ ᱚᱱᱟ ᱠᱷᱚᱡ ᱟᱵᱚᱣᱟᱜ ᱜᱷᱟᱨᱚᱸᱡᱽ ᱡᱤᱭᱚᱱ ᱨᱮ, ᱟᱵᱚᱣᱟᱜ ᱢᱟᱱᱣᱟ ᱡᱤᱭᱚᱱ ᱞᱟᱹᱜᱤᱫ ᱛᱮ, ᱟᱵᱚᱣᱟᱜ ᱵᱚᱭᱦᱟ ᱢᱤᱥᱨᱟᱣᱟᱜ ᱡᱤᱭᱚᱱ ᱞᱟᱹᱜᱤᱫ ᱛᱮ, ᱡᱩᱨᱤᱯᱟᱹᱨᱤ ᱡᱤᱭᱚᱱ ᱞᱟᱹᱜᱤᱫ ᱛᱮ, ᱢᱮᱛᱟᱜ ᱢᱮ, ᱟᱹᱰᱤ ᱢᱚᱡᱽ ᱢᱚᱡᱽ ᱠᱟᱛᱷᱟ ᱠᱚ ᱱᱩᱭ ᱯᱟᱹᱣᱩᱞ ᱟᱯᱚᱥᱛᱚᱞ ᱦᱚᱛᱮ ᱛᱮ ᱚᱞ ᱟᱠᱟᱱᱟ᱾ ᱟᱨ ᱚᱱᱟ ᱪᱤᱴᱷᱤ ᱠᱚᱨᱮ ᱵᱚᱱ ᱵᱟᱰᱟᱭ ᱮᱫᱟ, ᱚᱠᱟ ᱫᱚ ᱟᱵᱚᱣᱟᱜ ᱡᱤᱭᱚᱱ ᱨᱮ ᱟᱹᱰᱤ ᱢᱟᱨᱟᱝ ᱩᱥᱠᱩᱨᱟᱜ ᱠᱟᱛᱷᱟ ᱠᱚ ᱟᱨ ᱟᱭᱢᱟ ᱵᱷᱚᱨ ᱟᱱᱟᱜ, ᱟᱵᱚᱣᱟᱜ ᱵᱷᱚᱨ ᱟᱱᱟᱜ ᱡᱤᱭᱚᱱ ᱠᱚ ᱦᱩᱭᱩᱜ ᱠᱟᱱ ᱛᱟᱵᱚᱱᱟ᱾ ᱚᱠᱚᱭ ᱚᱱᱟ ᱠᱟᱛᱷᱟ ᱞᱮᱠᱟ ᱪᱟᱞᱟᱜ ᱠᱟᱱ ᱟᱨ ᱚᱱᱠᱟ ᱠᱚ ᱟᱯᱱᱟᱨᱮᱫ ᱠᱟᱱ, ᱚᱱᱠᱟ ᱠᱚ ᱛᱟᱲᱟᱢᱮᱫ ᱠᱟᱱ, ᱩᱱᱠᱩᱣᱟᱜ ᱡᱤᱭᱚᱱ ᱨᱮ ᱟᱭᱢᱟ ᱩᱛᱟᱹᱨ ᱵᱷᱚᱨ ᱟᱨ ᱥᱟᱹᱦᱟᱹᱭ ᱥᱟᱹᱨᱤ ᱜᱮᱠᱚ ᱧᱟᱢ ᱠᱟᱜᱼᱟ᱾ ᱟᱨ ᱛᱤᱦᱤᱧ ᱟᱵᱚ ᱡᱚᱛᱚ ᱠᱚᱵᱚᱱ ᱟᱴᱠᱟᱨ ᱮᱫᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱡᱩᱫᱤ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ, ᱱᱚᱣᱟ ᱫᱚ ᱮᱠᱮᱱ ᱠᱚᱭᱡᱚᱝ ᱴᱤᱢ ᱠᱟᱱᱟ, ᱟᱨ ᱮᱠᱮᱱ ᱠᱚᱭᱡᱚᱝ ᱟᱨ ᱤᱥᱥᱚᱨ ᱥᱟᱨᱦᱟᱣ ᱦᱩᱭᱩᱜ ᱠᱟᱱᱟ᱾ ᱟᱨ ᱱᱚᱣᱟ ᱴᱤᱢ ᱨᱮ ᱚᱠᱚᱭ ᱠᱚ ᱟᱠᱚᱣᱟᱜ ᱱᱮᱦᱚᱨ ᱠᱚ ᱫᱚᱦᱚᱭᱮᱫᱟ, ᱟᱠᱚ ᱟᱯᱱᱟᱨᱟᱜ ᱡᱤᱭᱚᱱ ᱞᱟᱹᱜᱤᱫ ᱛᱮ ᱠᱚᱭᱡᱚᱝ ᱱᱮᱦᱚᱨ ᱠᱚ ᱫᱚᱦᱚᱭᱮᱫᱟ, ᱩᱱᱠᱩ ᱞᱟᱹᱜᱤᱫ ᱟᱞᱮ ᱞᱮ ᱠᱚᱭᱡᱚᱝ ᱫᱟ᱾ ᱟᱨ ᱟᱞᱮᱭᱟᱜ ᱱᱚᱣᱟ ᱴᱤᱢ ᱠᱷᱚᱡ ᱵᱤᱥᱮᱥ ᱢᱤᱫᱴᱮᱡ ᱥᱮᱣᱠᱟᱭ ᱪᱟᱞᱟᱜ ᱠᱟᱱ, ᱢᱮᱛᱟᱜ ᱢᱮ 24 ᱜᱷᱚᱱᱴᱟ ᱟᱨ ᱯᱩᱨᱟᱹ ᱵᱚᱪᱷᱚᱨ ᱠᱚᱭᱡᱚᱝ, ᱚᱱᱟᱨᱮ ᱡᱩᱫᱤ ᱟᱢ ᱥᱮᱞᱮᱫᱚᱜ ᱥᱟᱱᱟᱭᱮᱫ ᱢᱮ ᱠᱷᱟᱡ, ᱟᱞᱮᱭᱟᱜ ᱱᱚᱢᱵᱚᱨ ᱨᱮ ᱟᱢ ᱥᱚᱢᱯᱚᱨᱠ ᱠᱟᱛᱮ ᱮᱢ ᱵᱟᱰᱟᱭ ᱫᱟᱲᱮᱭᱟᱜᱼᱟ᱾ ᱟᱨ ᱟᱞᱮᱨᱮᱱ ᱴᱤᱢ ᱨᱮᱱ ᱠᱚ ᱟᱢ ᱠᱚ ᱵᱟᱰᱟᱭ ᱦᱚᱪᱚ ᱢᱮᱭᱟ ᱚᱱᱟᱨᱮ ᱥᱮᱞᱮᱫᱚᱜ ᱞᱟᱹᱜᱤᱫ ᱪᱮᱫ ᱞᱮᱠᱟ ᱱᱤᱭᱚᱢ ᱠᱚ ᱠᱟᱱᱟ᱾ ᱟᱫᱚ ᱛᱚᱵᱮ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱫᱮᱞᱟ ᱞᱟᱦᱟ ᱥᱮᱫ ᱧᱮᱞ ᱢᱮ᱾ ᱟᱨ ᱵᱷᱤᱰᱤᱭᱳ ᱮᱦᱚᱵ ᱞᱟᱦᱟ ᱨᱤᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱨᱮᱠᱚ ᱵᱤᱥᱣᱟᱹᱥᱚᱜ ᱠᱟᱱ ᱟᱨ ᱵᱟᱭᱵᱮᱞ ᱨᱮᱭᱟᱜ ᱠᱟᱛᱷᱟ ᱞᱮᱠᱟ ᱠᱚ ᱪᱟᱞᱟᱜ ᱠᱟᱱ, ᱥᱮ ᱢᱮᱛᱟᱜ ᱢᱮ ᱤᱥᱥᱚᱨᱟᱜ ᱠᱟᱛᱷᱟ ᱩᱱᱠᱩ ᱟᱠᱚᱣᱟᱜ ᱢᱚᱱ ᱚᱱᱛᱚᱨ ᱨᱮ ᱫᱚᱦᱚ ᱜᱮ ᱨᱟᱹᱥᱠᱟᱹ ᱠᱚ ᱟᱹᱭᱠᱟᱹᱣ ᱫᱟ ᱟᱨ ᱵᱩᱜᱤᱭᱟᱜ ᱠᱚ ᱟᱹᱭᱠᱟᱹᱣ ᱫᱟ, ᱥᱮ ᱱᱚᱣᱟ ᱠᱚ ᱟᱸᱥ ᱠᱟᱱᱟ ᱡᱤᱥᱩ ᱢᱟᱹᱥᱤ ᱦᱚᱛᱮ ᱛᱮᱫᱚ ᱵᱟᱧᱪᱟᱣ ᱧᱟᱢᱚᱜᱼᱟ᱾ ᱱᱚᱝᱠᱟ ᱚᱠᱚᱭ ᱨᱮ ᱵᱤᱥᱣᱟᱹᱥ ᱢᱮᱱᱟᱜ, ᱮᱠᱮᱱ ᱩᱱᱠᱩ ᱞᱟᱹᱜᱤᱫ ᱠᱟᱱ ᱜᱮᱭᱟ ᱱᱚᱣᱟ ᱵᱷᱤᱰᱤᱭᱳ ᱫᱚ᱾ ᱡᱩᱫᱤ ᱟᱢ ᱨᱮ ᱱᱚᱝᱠᱟᱱᱟᱜ ᱜᱩᱱ ᱠᱚ ᱵᱟᱹᱱᱩᱜ ᱠᱷᱟᱡ, ᱟᱫᱚᱧ ᱞᱟᱹᱭ ᱠᱮᱭᱟ ᱛᱚᱵᱮ ᱱᱚᱣᱟ ᱵᱷᱤᱰᱤᱭᱳ ᱟᱸᱫᱷᱟ ᱛᱮᱢ ᱠᱞᱤᱠ ᱠᱟᱜᱼᱟ, ᱛᱤᱦᱤᱧ ᱱᱚᱣᱟ ᱵᱷᱤᱰᱤᱭᱳ ᱠᱷᱚᱡ ᱢᱟ ᱚᱪᱚᱜ ᱢᱮ, ᱟᱢ ᱞᱟᱹᱜᱤᱫ ᱫᱚ ᱵᱟᱝ ᱠᱟᱱᱟ᱾ ᱫᱮᱞᱟ ᱛᱚᱵᱮ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱫᱚ ᱵᱟᱭᱵᱮᱞ ᱵᱚᱱ ᱯᱟᱲᱦᱟᱣᱮᱫ ᱠᱟᱱ ᱜᱮᱭᱟ, ᱟᱨ ᱚᱱᱟᱨᱮ ᱤᱥᱚᱨᱟᱜ ᱫᱟᱢᱟᱱᱟᱜ ᱠᱟᱛᱷᱟ ᱠᱚ, ᱢᱮᱛᱟᱜ ᱢᱮ ᱢᱤᱢᱤᱫ ᱠᱟᱛᱷᱟ, ᱢᱤᱫᱴᱮᱡ ᱦᱚᱸ ᱵᱟᱫ ᱫᱚ ᱵᱟᱝ ᱥᱮ ᱚᱱᱟ ᱠᱚ ᱚᱪᱚᱜ ᱫᱚ ᱵᱟᱝ, ᱢᱮᱛᱟᱜ ᱢᱮ ᱡᱚᱛᱚ ᱠᱟᱛᱷᱟ ᱱᱚᱝᱠᱟᱱᱟᱜ ᱠᱟᱱᱟ, ᱚᱠᱟ ᱫᱚ ᱟᱵᱚᱣᱟᱜ ᱡᱤᱭᱚᱱ ᱨᱮ ᱚᱱᱟ ᱯᱟᱲᱦᱟᱣ ᱠᱟᱛᱮ ᱟᱵᱚᱣᱟᱜ ᱢᱚᱱ ᱚᱱᱛᱚᱨ ᱨᱮᱵᱚᱱ ᱫᱚᱦᱚ ᱞᱮᱠᱷᱟᱡ, ᱚᱱᱟ ᱞᱮᱠᱟ ᱵᱚᱱ ᱪᱟᱞᱟᱣ ᱞᱮᱱᱠᱷᱟᱡ, ᱚᱱᱟ ᱤᱥᱚᱨᱟᱜ ᱠᱟᱛᱷᱟ ᱦᱚᱛᱮ ᱛᱮ ᱟᱵᱚ ᱵᱟᱧᱪᱟᱣ ᱵᱚᱱ ᱧᱟᱢ ᱮᱫᱟ, ᱥᱮ ᱜᱷᱟᱨᱚᱸᱡᱽ ᱨᱮ ᱥᱩᱞᱩᱠ ᱥᱮ ᱨᱟᱹᱥᱠᱟᱹ ᱵᱚᱱ ᱟᱹᱭᱠᱟᱹᱣ ᱮᱫᱟ, ᱥᱮ ᱟᱵᱚᱣᱟᱜ ᱫᱷᱟᱹᱨᱛᱤ ᱛᱟᱲᱟᱢ ᱴᱩᱰᱟᱹ ᱨᱮᱭᱟᱜ ᱚᱠᱟ ᱠᱚ ᱠᱟᱹᱢᱤ ᱛᱮᱦᱮᱧ ᱟᱵᱚ ᱵᱚᱱ ᱟᱥᱚᱜ ᱠᱟᱱ, ᱡᱮᱢᱚᱱ ᱤᱧᱟᱹᱜ ᱫᱚ ᱞᱟᱦᱟᱜ ᱛᱤᱧ, ᱚᱱᱟ ᱠᱚ ᱠᱟᱹᱢᱤ ᱡᱚᱛᱚ ᱞᱟᱦᱟᱜ ᱠᱟᱱ ᱛᱟᱵᱚᱱᱟ᱾ ᱟᱨ ᱚᱱᱠᱟ ᱚᱱᱟ ᱠᱚ ᱠᱟᱛᱷᱟ ᱦᱚᱛᱮ ᱛᱮ ᱫᱤᱞ ᱟᱨ ᱫᱟᱲᱮ ᱵᱚᱱ ᱧᱟᱢ ᱮᱫᱟ, ᱟᱨ ᱢᱤᱫᱴᱮᱡ ᱤᱥᱚᱨ ᱨᱮ ᱡᱟᱢᱟᱲᱚᱜ ᱞᱟᱹᱜᱤᱫ ᱵᱷᱚᱨ ᱟᱨ ᱥᱟᱹᱦᱟᱹᱭ ᱵᱚᱱ ᱧᱟᱢ ᱮᱫᱟ᱾ ᱟᱨ ᱚᱱᱠᱟ ᱞᱮᱠᱟᱛᱮ ᱥᱟᱹᱨᱤᱜᱮ ᱟᱹᱰᱤ ᱟᱹᱜᱤᱞ ᱦᱟᱯᱲᱟᱢ ᱠᱚ ᱟᱨ ᱛᱮᱦᱮᱧ ᱨᱮᱱ ᱵᱚᱭᱦᱟ ᱢᱤᱥᱨᱟ ᱠᱚ, ᱵᱤᱥᱣᱟᱹᱥᱤ ᱠᱚ, ᱥᱟᱹᱨᱤᱜᱮ ᱡᱤᱭᱚᱱ ᱨᱮ ᱟᱭᱢᱟ ᱵᱚᱫᱚᱞ ᱦᱮᱡ ᱠᱟᱱᱟ᱾ ᱮᱱᱛᱮ ᱤᱥᱚᱨᱟᱜ ᱠᱟᱛᱷᱟ ᱜᱮ ᱚᱱᱠᱟᱱᱟᱜ ᱠᱟᱱᱟ, ᱛᱮᱦᱮᱧ ᱢᱮᱛᱟᱜ ᱢᱮ ᱟᱭᱢᱟ ᱵᱷᱚᱨ ᱟᱨ ᱥᱟᱹᱦᱟᱹᱭ ᱧᱟᱢᱚᱜᱼᱟ᱾ ᱟᱫᱚ ᱱᱚᱣᱟ ᱵᱟᱭᱵᱮᱞ ᱨᱮᱭᱟᱜ ᱵᱟᱨ ᱵᱷᱟᱜᱽ ᱚᱠᱟ ᱢᱮᱱᱟᱜ, ᱢᱤᱫᱴᱮᱡ ᱢᱟᱨᱮ ᱱᱤᱭᱚᱢ ᱟᱨ ᱱᱟᱣᱟ ᱱᱤᱭᱚᱢ᱾ ᱟᱨ ᱱᱟᱣᱟ ᱱᱤᱭᱚᱢ ᱨᱮ 13ᱴᱤ ᱯᱟᱹᱛᱨᱤ ᱵᱚᱱ ᱧᱟᱢ ᱮᱫᱟ, ᱢᱮᱛᱟᱜ ᱢᱮ 13ᱴᱤ ᱪᱤᱴᱷᱤ ᱵᱚᱱ ᱧᱟᱢ ᱮᱫᱟ᱾ ᱟᱨ ᱚᱱᱟ ᱪᱤᱴᱷᱤ ᱨᱮ ᱥᱟᱹᱨᱤᱜᱮ ᱱᱚᱝᱠᱟᱱ ᱱᱚᱝᱠᱟᱱ ᱠᱟᱛᱷᱟ ᱠᱚ ᱚᱞ ᱠᱟᱱᱟ, ᱢᱮᱛᱟᱜ ᱢᱮ ᱜᱷᱟᱨᱚᱸᱡᱽ ᱡᱤᱭᱚᱱ ᱨᱮᱭᱟᱜ ᱟᱹᱰᱤ ᱢᱚᱡᱽ ᱢᱚᱡᱽ ᱠᱟᱛᱷᱟ ᱠᱚ ᱚᱞ ᱠᱟᱱᱟ, ᱵᱚᱭᱦᱟ ᱢᱤᱥᱨᱟ ᱪᱮᱫ ᱞᱮᱠᱟ ᱛᱟᱦᱮᱱ ᱦᱩᱭᱩᱜᱼᱟ ᱚᱱᱟ ᱠᱚ ᱟᱹᱰᱤ ᱢᱚᱡᱽ ᱠᱟᱛᱷᱟ ᱚᱞ ᱠᱟᱱᱟ, ᱟᱨ ᱟᱢᱟᱜ ᱫᱮᱱᱤᱠ ᱡᱤᱭᱚᱱ ᱪᱮᱫ ᱞᱮᱠᱟᱛᱮᱢ ᱞᱟᱦᱟᱭ ᱛᱟᱢᱟ, ᱟᱨ ᱤᱥᱚᱨᱟᱜ ᱠᱟᱛᱷᱟ ᱞᱟᱹᱭ ᱦᱟᱹᱴᱤᱧ ᱨᱮ ᱥᱮᱣᱠᱟᱭ ᱡᱤᱭᱚᱱ ᱨᱮ ᱪᱮᱫ ᱞᱮᱠᱟᱢ ᱛᱟᱦᱮᱱᱟ, ᱟᱢᱟᱜ ᱜᱷᱟᱨᱚᱸᱡᱽ ᱨᱮᱭᱟᱜ ᱠᱟᱹᱢᱤ ᱠᱟᱹᱥᱱᱤ ᱡᱤᱭᱚᱱ ᱨᱮ ᱪᱮᱫ ᱞᱮᱠᱟᱢ ᱛᱟᱦᱮᱱᱟ, ᱚᱱᱟ ᱠᱚ ᱵᱟᱵᱚᱛ ᱨᱮ ᱟᱹᱰᱤ ᱢᱚᱡᱽ ᱢᱚᱡᱽ ᱠᱟᱛᱷᱟ ᱚᱞ ᱠᱟᱱᱟ᱾ ᱟᱫᱚ ᱚᱱᱟ ᱠᱚ ᱠᱟᱛᱷᱟ ᱛᱮᱦᱮᱧ ᱯᱩᱨᱟᱹ ᱢᱚᱱ ᱚᱱᱛᱚᱨ ᱛᱮ ᱡᱩᱫᱤ ᱟᱢᱮᱢ ᱟᱯᱱᱟᱨ ᱞᱮᱠᱷᱟᱡ, ᱟᱹᱰᱤ ᱟᱭᱢᱟ ᱩᱛᱟᱹᱨ ᱤᱥᱚᱨ ᱥᱮᱫ ᱠᱷᱚᱡ ᱵᱷᱚᱨ ᱟᱨ ᱥᱟᱹᱦᱟᱹᱭ ᱟᱢᱮᱢ ᱧᱟᱢᱟ, ᱟᱨ ᱟᱢᱟᱜ ᱡᱤᱭᱚᱱ ᱨᱮ ᱟᱭᱢᱟ ᱩᱛᱟᱹᱨ ᱵᱚᱫᱚᱞ ᱠᱚ ᱦᱤᱡᱩᱜᱼᱟ, ᱟᱨ ᱟᱢᱮᱢ ᱟᱴᱠᱟᱨ ᱫᱟᱲᱮᱭᱟᱜᱼᱟ ᱤᱥᱚᱨ ᱫᱚ ᱤᱧ ᱛᱩᱞᱩᱡ ᱢᱮᱱᱟᱭᱟ᱾ ᱚᱱᱠᱟ ᱥᱟᱹᱨᱤᱜᱮ ᱟᱢᱟᱜ ᱡᱤᱭᱚᱱ ᱨᱮ ᱥᱚᱱᱚᱛ ᱡᱤᱣᱤ ᱤᱥᱚᱨ ᱫᱚᱭ ᱮᱢᱟᱢᱟ, ᱟᱨ ᱟᱢᱮᱢ ᱟᱴᱠᱟᱨᱟ ᱤᱧᱟᱹᱜ ᱡᱤᱭᱚᱱ ᱛᱩᱞᱩᱡ ᱤᱥᱚᱨ ᱵᱟᱵᱟ ᱦᱮᱱᱟᱭᱟ, ᱟᱨ ᱩᱱᱤ ᱫᱚᱭ ᱟᱹᱭᱩᱨ ᱫᱤᱧ ᱠᱟᱱᱟ, ᱟᱨ ᱨᱟᱹᱥᱠᱟᱹ ᱨᱮᱭᱟᱜ ᱢᱤᱫᱴᱮᱱ ᱪᱮᱛᱟᱱ ᱪᱚᱴ ᱪᱩᱲᱟᱹ ᱥᱮᱫ ᱤᱧ ᱤᱫᱤᱭᱮᱫᱤᱧ ᱠᱟᱱᱟ᱾ ᱛᱮᱦᱮᱧ ᱫᱚ ᱯᱟᱹᱣᱩᱞ ᱟᱯᱚᱥᱛᱚᱞ, ᱩᱱᱤ ᱟᱯᱚᱥᱛᱚᱞ ᱯᱟᱹᱣᱩᱞ ᱜᱮ ᱚᱠᱚᱭ ᱫᱚ ᱥᱟᱩᱞ ᱠᱚ ᱢᱮᱛᱟᱭ ᱠᱟᱱ ᱛᱟᱦᱮᱸᱫ, ᱥᱟᱩᱞ ᱠᱚ ᱢᱮᱛᱟᱭ ᱠᱟᱱ ᱛᱟᱦᱮᱸᱫ᱾ ᱟᱨ ᱛᱤᱱᱨᱮ ᱯᱨᱚᱵᱷᱩ ᱡᱤᱥᱩ ᱢᱟᱹᱥᱤ ᱟᱵᱚᱨᱮᱱ ᱵᱟᱵᱟᱧᱪᱟᱣᱤᱡ ᱱᱚᱣᱟ ᱫᱷᱟᱹᱨᱛᱤ ᱛᱮ ᱦᱮᱡ ᱞᱮᱱᱟ ᱟᱨ ᱵᱷᱟᱹᱜᱤ ᱥᱚᱢᱵᱟᱫ ᱠᱚᱭ ᱞᱟᱹᱭᱮᱫ ᱠᱟᱱ ᱛᱟᱦᱮᱸᱫ, ᱩᱱ ᱡᱚᱠᱷᱮᱡ ᱨᱮ ᱟᱹᱰᱤ ᱟᱭᱢᱟ ᱩᱛᱟᱹᱨ ᱜᱟᱫᱮᱞ ᱦᱚᱲ ᱠᱚ ᱯᱟᱸᱡᱟᱭᱮᱫᱮ ᱠᱟᱱ ᱛᱟᱦᱮᱸᱫᱼᱟ ᱥᱮ ᱵᱟᱧᱪᱟᱣ ᱧᱟᱢ ᱞᱟᱹᱜᱤᱫ ᱩᱱᱤ ᱥᱮᱫ ᱠᱚ ᱪᱟᱞᱟᱜ ᱠᱟᱱ ᱛᱟᱦᱮᱸᱫᱼᱟ᱾ ᱟᱨ ᱟᱠᱚᱣᱟᱜ ᱡᱤᱭᱚᱱ ᱨᱮᱭᱟᱜ ᱟᱥ ᱚᱸᱰᱮ ᱛᱟᱦᱮᱱ ᱠᱟᱱ ᱛᱟᱦᱮᱸᱫᱼᱟ ᱡᱮ ᱠᱤ ᱱᱩᱭ ᱴᱷᱮᱡ ᱞᱮ ᱪᱟᱞᱟᱣ ᱞᱮᱱᱠᱷᱟᱡ ᱥᱟᱹᱨᱤᱜᱮ ᱠᱟᱹᱭ ᱤᱠᱟᱹ ᱟᱨ ᱡᱤᱭᱚᱱ ᱨᱮ ᱢᱤᱫᱴᱮᱡ ᱵᱟᱵᱟᱧᱪᱟᱣᱤᱡ ᱠᱟᱱ ᱛᱟᱞᱮᱭᱟᱭ ᱟᱨ ᱵᱟᱧᱪᱟᱣᱤᱧ ᱧᱟᱢᱟ ᱟᱨ ᱡᱤᱭᱚᱱ ᱨᱮ ᱨᱟᱹᱥᱠᱟᱹ ᱦᱮᱡ ᱤᱧᱟᱹ, ᱚᱱᱠᱟ ᱞᱮᱠᱟ ᱩᱱᱤ ᱟᱥ ᱠᱟᱛᱮ ᱵᱟᱵᱟᱧᱪᱟᱣᱤᱡ ᱟᱵᱚᱨᱮᱱ ᱡᱤᱥᱩ ᱢᱟᱹᱥᱤ ᱛᱟᱭᱱᱚᱢ ᱛᱮᱠᱚ ᱪᱟᱞᱟᱜ ᱠᱟᱱ ᱛᱟᱦᱮᱸᱱᱟ᱾ ᱩᱱᱟᱹᱜ ᱚᱠᱛᱮ ᱨᱮ ᱱᱩᱭ ᱥᱟᱩᱞ, ᱚᱠᱚᱭ ᱫᱚ ᱛᱤᱦᱤᱧ ᱫᱚ ᱟᱯᱚᱥᱛᱚᱞ ᱯᱟᱹᱣᱩᱞ ᱵᱚᱱ ᱢᱮᱛᱟᱭ ᱠᱟᱱ, ᱩᱱᱤ ᱥᱟᱩᱞ ᱫᱚ ᱩᱱᱤ ᱯᱨᱚᱵᱷᱩ ᱨᱮᱱ ᱦᱚᱲ ᱠᱚᱭ ᱞᱟᱜᱟ ᱞᱟᱜᱟ ᱠᱟᱛᱮ ᱮ ᱥᱟᱵ ᱮᱫ ᱠᱚ ᱛᱟᱦᱮᱸᱱᱟ ᱟᱨ ᱮ ᱫᱟᱞ ᱮᱫ ᱠᱚ ᱛᱟᱦᱮᱸᱱᱟ ᱟᱨ ᱦᱟᱡᱚᱛ ᱚᱲᱟᱜ ᱨᱮ ᱵᱷᱚᱨᱟᱣ ᱮᱫ ᱠᱚ ᱛᱟᱦᱮᱸᱱᱟ᱾ ᱟᱨ ᱩᱱᱤᱭᱟᱜ ᱯᱩᱨᱟᱹ ᱡᱤᱭᱚᱱ ᱫᱚ ᱩᱱᱤ ᱫᱚ ᱥᱟᱫᱚᱢ ᱨᱮ ᱫᱮᱡ ᱠᱟᱛᱮ ᱦᱟᱱᱛᱮ ᱱᱟᱛᱮ ᱪᱟᱞᱟᱜᱼᱟ ᱟᱨ ᱤᱥᱥᱚᱨᱟᱜ ᱠᱟᱛᱷᱟ ᱠᱚ ᱚᱠᱚᱭ ᱟᱸᱡᱚᱢᱟ ᱥᱮ ᱚᱱᱟ ᱠᱟᱹᱢᱤ ᱥᱮᱫ ᱚᱠᱚᱭ ᱪᱟᱞᱟᱜ ᱠᱟᱱᱟ ᱥᱮ ᱵᱷᱟᱹᱜᱤ ᱥᱚᱢᱵᱟᱫ ᱞᱟᱹᱭ ᱦᱟᱹᱴᱤᱧ ᱞᱟᱹᱜᱤᱫ ᱚᱠᱚᱭ ᱪᱟᱞᱟᱜ ᱠᱟᱱᱟ, ᱤᱥᱥᱚᱨ ᱨᱮᱱ ᱜᱩᱛᱤ ᱠᱚ ᱥᱮ ᱩᱱᱤ ᱨᱮ ᱚᱠᱚᱭ ᱠᱚ ᱵᱤᱥᱣᱟᱹᱥᱚᱜ ᱠᱟᱱ, ᱩᱱᱠᱩ ᱠᱚᱭ ᱫᱟᱞᱮᱫ ᱠᱚ ᱛᱟᱦᱮᱸᱱᱟ, ᱥᱟᱱᱛᱷᱟᱣᱮᱫ ᱠᱚ ᱛᱟᱦᱮᱸᱱᱟᱭ᱾ ᱟᱨ ᱢᱮᱛᱟᱜ ᱢᱮ, ᱢᱚᱡᱽ ᱦᱚᱨ ᱥᱮᱫ ᱵᱟᱭ ᱥᱮᱱ ᱦᱚᱪᱚ ᱟᱠᱚ ᱠᱟᱱ ᱛᱟᱦᱮᱸᱱᱟ᱾ ᱩᱱᱟᱹᱜ ᱨᱟᱸᱜᱟᱜ ᱟᱨ ᱩᱱᱟᱹᱜ ᱵᱟᱹᱲᱤᱡ ᱦᱩᱫᱤᱥᱟᱱ ᱦᱚᱲᱮ ᱛᱟᱦᱮᱸ ᱠᱟᱱᱟ ᱥᱟᱩᱞ, ᱚᱠᱚᱭ ᱛᱮᱦᱮᱧ ᱟᱯᱚᱥᱛᱚᱞ ᱯᱟᱹᱣᱩᱞ ᱵᱚᱱ ᱢᱮᱛᱟᱭ ᱠᱟᱱ᱾ ᱟᱨ ᱩᱱᱤ ᱫᱚ ᱟᱭᱟᱜ ᱡᱤᱭᱚᱱ ᱨᱮ ᱨᱟᱸᱜᱟᱣ, ᱫᱟᱞ ᱟᱨ ᱞᱟᱹᱲᱦᱟᱹᱭ ᱛᱟᱯᱟᱢ ᱜᱮ ᱩᱱᱤᱭᱟᱜ ᱫᱤᱱᱟᱹᱢ ᱫᱤᱱ ᱨᱮᱭᱟᱜ ᱠᱟᱹᱢᱤ ᱠᱚ ᱛᱟᱦᱮᱸ ᱠᱟᱱ ᱛᱟᱭᱟ᱾ ᱢᱮᱱᱠᱷᱟᱱ ᱡᱤᱭᱚᱱ ᱨᱮ ᱱᱚᱝᱠᱟ ᱢᱤᱫᱴᱮᱡ ᱵᱚᱫᱚᱞ ᱦᱮᱡ ᱮᱱᱟ᱾ ᱩᱱᱤ, ᱢᱮᱛᱟᱜ ᱢᱮ, ᱢᱤᱫ ᱫᱚᱢ ᱱᱚᱝᱠᱟ ᱜᱮ, ᱢᱮᱛᱟᱜ ᱢᱮ, ᱤᱥᱥᱚᱨ ᱨᱮᱱ ᱜᱤᱫᱽᱨᱟᱹ ᱠᱚ ᱥᱟᱱᱛᱷᱟᱣ ᱞᱟᱹᱜᱤᱫ ᱮ ᱪᱟᱞᱟᱜ ᱠᱟᱱ ᱛᱟᱦᱮᱸᱱᱟ ᱟᱨ ᱚᱸᱰᱮ ᱫᱚ ᱦᱚᱨ ᱨᱮ ᱩᱱᱤᱭᱟᱜ ᱢᱮᱫ ᱫᱚ ᱠᱟᱬᱟᱭᱮᱱᱟ ᱟᱨ ᱵᱟᱭ ᱧᱮᱧᱮᱞ ᱠᱟᱱᱟ᱾ ᱟᱨ ᱢᱤᱫᱴᱮᱡ ᱟᱲᱟᱝ ᱮ ᱟᱸᱡᱚᱢ ᱮᱫᱟ, "ᱮ ᱥᱟᱩᱞ, ᱮ ᱥᱟᱩᱞ, ᱪᱮᱫᱟᱜ ᱮᱢ ᱥᱟᱱᱛᱷᱟᱣ ᱫᱤᱧ ᱠᱟᱱᱟ?" ᱟᱨ ᱱᱩᱭᱮ ᱚᱱᱠᱟᱭᱮᱫᱟ, "ᱚᱠᱚᱭ ᱠᱟᱱᱟᱢ ᱯᱨᱚᱵᱷᱩ?" ᱢᱮᱱᱫᱟᱭ, "ᱤᱧ ᱜᱮ ᱟᱢᱨᱮᱱ ᱯᱨᱚᱵᱷᱩ ᱡᱤᱥᱩ ᱢᱟᱹᱥᱤ, ᱚᱠᱚᱭ ᱫᱚ ᱟᱢᱮᱢ ᱥᱟᱱᱛᱷᱟᱣ ᱫᱮ ᱠᱟᱱ, ᱚᱠᱚᱭ ᱫᱚ ᱟᱢ ᱟᱹᱰᱤ ᱟᱸᱴᱮᱢ ᱯᱟᱨᱮᱥᱟᱱ ᱫᱮ ᱠᱟᱱ ᱛᱮᱦᱮᱧ, ᱩᱱᱤ ᱠᱟᱹᱱᱟᱹᱧ᱾" ᱟᱫᱚ ᱥᱟᱹᱨᱤᱜᱮ ᱟᱹᱰᱤ ᱟᱭᱢᱟ ᱫᱤᱱ ᱦᱟᱹᱵᱤᱡ ᱠᱟᱬᱟ ᱜᱮᱭ ᱛᱟᱦᱮᱸᱭᱮᱱᱟ᱾ ᱟᱨ ᱛᱟᱭᱚᱢ ᱛᱮ ᱤᱥᱥᱚᱨ ᱨᱮᱭ ᱯᱟᱹᱛᱭᱟᱹᱣ ᱮᱱᱛᱮ, ᱡᱤᱥᱩ ᱢᱟᱹᱥᱤᱭᱟᱜ ᱠᱟᱛᱷᱟ ᱠᱚᱨᱮ, ᱥᱚᱥᱛᱚᱨ ᱨᱮᱭᱟᱜ ᱠᱟᱛᱷᱟ ᱠᱚᱨᱮ ᱯᱟᱹᱛᱭᱟᱹᱣ ᱮᱱᱛᱮ, ᱵᱤᱥᱣᱟᱹᱥ ᱩᱱᱤ ᱦᱮᱡ ᱤᱫᱤᱛᱮ ᱩᱱᱤᱭᱟᱜ ᱡᱤᱭᱚᱱ, ᱩᱱᱤ ᱚᱠᱟ ᱢᱮᱫ ᱟᱸᱫᱷᱟ ᱞᱮᱱ ᱥᱮ ᱩᱱᱤᱭᱟᱜ ᱢᱮᱫ ᱧᱩᱛ ᱞᱮᱱ, ᱵᱟᱭ ᱧᱮᱧᱮᱞ ᱠᱟᱱ ᱛᱟᱦᱮᱸᱱᱟ, ᱠᱟᱬᱟᱣ ᱠᱟᱱ ᱛᱟᱦᱮᱸᱱᱟ, ᱟᱫᱚ ᱛᱟᱭᱱᱚᱢ ᱛᱮ ᱧᱮᱧᱮᱞᱮ ᱮᱦᱚᱵ ᱮᱱᱟ᱾ ᱟᱨ ᱡᱤᱭᱚᱱ ᱨᱮ ᱩᱱᱤ ᱟᱴᱠᱟᱨ ᱠᱮᱫᱟ ᱡᱮ ᱠᱤ ᱢᱮᱱᱟᱭᱟ᱾ ᱛᱮᱦᱮᱧᱟᱜ ᱱᱚᱣᱟ ᱵᱷᱤᱰᱤᱭᱳ ᱨᱮ ᱤᱧᱤᱧ ᱞᱟᱹᱭ ᱵᱚᱱᱟ, ᱩᱱᱤ ᱫᱚ ᱪᱮᱫ ᱞᱮᱠᱟᱛᱮ ᱜᱩᱡᱩᱜ ᱦᱮᱡ ᱮᱱ ᱛᱟᱭᱟ ᱟᱨ ᱛᱤᱥ ᱠᱚ ᱜᱚᱡ ᱠᱮᱫᱮᱭᱟ, ᱚᱠᱚᱭ ᱜᱚᱡ ᱠᱮᱫᱮᱭᱟ᱾ ᱟᱨ ᱩᱱᱤ ᱯᱟᱹᱣᱩᱞ ᱜᱮ ᱤᱥᱥᱚᱨᱮ ᱥᱟᱵ ᱠᱮᱫᱮ ᱠᱷᱟᱡ, ᱢᱮᱛᱟᱜ ᱢᱮ, ᱯᱨᱚᱵᱷᱩᱭ ᱟᱸᱜᱚᱪ ᱠᱮᱫᱮ ᱠᱷᱟᱡ, ᱤᱥᱥᱚᱨ ᱨᱮᱱ ᱦᱚᱲᱮ ᱦᱩᱭᱮᱱ ᱠᱷᱟᱡ, ᱡᱤᱭᱚᱱ ᱨᱮ ᱱᱚᱝᱠᱟᱭ ᱠᱟᱹᱢᱤ ᱠᱮᱫᱟ, ᱱᱩᱱᱟᱹᱜ ᱮ ᱠᱟᱹᱢᱤ ᱠᱮᱫᱟ, ᱢᱮᱛᱟᱜ ᱢᱮ, ᱵᱟᱭᱵᱮᱞ ᱨᱮ ᱛᱮᱦᱮᱧ 13ᱴᱤ ᱪᱤᱴᱷᱤ ᱵᱚᱱ ᱧᱟᱢ ᱮᱫᱟ᱾ ᱯᱟᱥᱮᱡ ᱟᱢ ᱢᱚᱡᱽ ᱛᱮᱢ ᱵᱟᱰᱟᱭᱟ, 13ᱴᱤ ᱪᱤᱴᱷᱤ ᱠᱚ, ᱢᱮᱛᱟᱜ ᱢᱮ, ᱯᱟᱹᱛᱨᱤ ᱠᱚᱭ ᱚᱞ ᱠᱮᱫᱟ᱾ ᱟᱨ ᱚᱱᱟᱨᱮ ᱟᱭᱟᱜ ᱠᱟᱹᱞᱤᱥᱤᱭᱟᱹ ᱞᱟᱹᱜᱤᱫ ᱱᱚᱝᱠᱟᱱ ᱱᱚᱝᱠᱟᱱ ᱫᱟᱢᱟᱱᱟᱜ ᱠᱟᱛᱷᱟ ᱠᱚᱭ ᱚᱞ ᱠᱟᱜᱼᱟ᱾ ᱚᱱᱟᱢ ᱯᱟᱲᱦᱟᱣ ᱞᱮᱠᱷᱟᱱ ᱛᱮᱦᱮᱧ ᱫᱚ ᱟᱹᱰᱤ ᱠᱷᱨᱤᱥᱴᱟᱱ ᱡᱤᱭᱚᱱ ᱢᱮᱛᱟᱜ ᱢᱮ, ᱱᱚᱣᱟ ᱢᱟᱹᱥᱤᱦᱤ ᱡᱤᱭᱚᱱ ᱨᱮ ᱟᱹᱰᱤ ᱩᱥᱠᱩᱨ ᱠᱚᱵᱚᱱ ᱧᱟᱢ ᱮᱫᱟ ᱟᱨ ᱫᱤᱞ ᱟᱨ ᱫᱟᱲᱮ ᱵᱚᱱ ᱧᱟᱢ ᱮᱫᱟ᱾ ᱢᱤᱫᱴᱮᱱ ᱤᱥᱥᱚᱨ ᱨᱮ ᱡᱟᱢᱟᱲᱚᱜ ᱞᱟᱹᱜᱤᱫ ᱵᱤᱥᱣᱟᱹᱥ ᱠᱟᱛᱷᱟ, ᱢᱮᱛᱟᱜ ᱢᱮ ᱡᱟᱢᱟᱲᱚᱜ ᱞᱟᱹᱜᱤᱫ ᱢᱤᱫᱴᱮᱱ ᱟᱹᱰᱤ ᱵᱷᱚᱨᱟᱱᱟᱜ ᱠᱟᱛᱷᱟ ᱠᱚᱵᱚᱱ ᱧᱟᱢ ᱮᱫᱟ᱾ ᱟᱨ ᱚᱱᱟ ᱠᱟᱛᱷᱟ ᱛᱮᱦᱮᱧ ᱟᱵᱚᱣᱟᱜ ᱢᱚᱱ ᱚᱱᱛᱚᱨ ᱨᱮᱵᱚᱱ ᱫᱚᱦᱚᱭᱮᱫ ᱠᱟᱱ ᱠᱷᱟᱡ, ᱛᱮᱦᱮᱧ ᱟᱵᱚ ᱵᱚᱱ ᱟᱴᱠᱟᱨ ᱫᱟᱲᱮᱭᱟᱜ ᱠᱟᱱᱟ ᱟᱵᱚ ᱛᱩᱞᱩᱡ ᱤᱥᱥᱚᱨ ᱢᱮᱱᱟᱭᱟ, ᱟᱵᱚ ᱛᱩᱞᱩᱡ ᱥᱤᱥᱤᱨᱡᱟᱹᱣᱤᱡ ᱢᱮᱱᱟᱭᱟ, ᱟᱨ ᱩᱱᱤ ᱡᱚᱛᱚ ᱜᱷᱟᱹᱲᱤᱡ ᱟᱵᱚᱭ ᱜᱚᱲᱚ ᱟᱵᱚᱱ ᱠᱟᱱᱟ᱾ ᱟᱫᱚ ᱱᱚᱝᱠᱟ ᱞᱮᱠᱟᱛᱮ ᱛᱮᱦᱮᱧ ᱩᱱᱤ ᱥᱟᱩᱞ, ᱚᱠᱚᱭ ᱫᱚ ᱟᱹᱰᱤ ᱵᱚᱫᱢᱟᱥ ᱦᱚᱲ, ᱟᱹᱰᱤ ᱵᱟᱹᱲᱤᱡ ᱦᱚᱲᱮ ᱛᱟᱦᱮᱸ ᱠᱟᱱ, ᱩᱱᱤ ᱫᱚ ᱤᱥᱥᱚᱨᱮ ᱥᱟᱵ ᱠᱮᱫᱮ ᱠᱷᱟᱡ ᱯᱟᱹᱣᱩᱞ ᱦᱩᱭᱱᱟ ᱟᱨ ᱢᱤᱫᱴᱮᱱ ᱤᱥᱥᱚᱨ ᱨᱮᱱ ᱟᱯᱚᱥᱛᱚᱞᱮ ᱦᱩᱭᱱᱟ, ᱢᱮᱛᱟᱜ ᱢᱮ ᱵᱷᱟᱹᱜᱤ ᱥᱚᱢᱵᱟᱫ ᱞᱟᱹᱞᱟᱹᱭ᱾ ᱩᱱᱤ ᱜᱚᱴᱟ ᱫᱤᱥᱚᱢ ᱨᱮ ᱩᱱᱤᱭᱟᱜ ᱠᱟᱛᱷᱟ ᱠᱚᱭ ᱯᱟᱥᱱᱟᱣ ᱠᱮᱫᱟ ᱟᱨ ᱡᱤᱭᱚᱱ ᱨᱮ ᱩᱱᱤ ᱱᱚᱝᱠᱟ ᱢᱤᱫᱴᱮᱡ ᱜᱩᱦᱟ ᱠᱮᱫᱟ, ᱢᱮᱱᱫᱟᱭ, "ᱤᱧ ᱫᱚ ᱤᱥᱥᱚᱨ ᱞᱟᱹᱜᱤᱫ ᱛᱮ ᱢᱤᱫᱴᱮᱱ ᱢᱚᱡᱽ ᱞᱟᱹᱲᱦᱟᱹᱭ ᱤᱧ ᱞᱟᱹᱲᱦᱟᱹᱭ ᱠᱟᱱᱟ, ᱢᱮᱛᱟᱜ ᱢᱮ ᱤᱧ ᱫᱚ ᱢᱚᱡᱽ ᱞᱟᱹᱲᱦᱟᱹᱭ ᱤᱧ ᱞᱟᱹᱲᱦᱟᱹᱭ ᱠᱟᱱᱟ ᱟᱨ ᱚᱱᱟ ᱨᱮ ᱵᱟᱹᱧ ᱞᱮᱴᱮᱡᱚᱜᱼᱟ ᱟᱨ ᱤᱧ ᱫᱚ ᱛᱤᱥ ᱜᱮ ᱵᱟᱹᱧ ᱞᱮᱴᱮᱡᱚᱜᱼᱟ᱾ ᱡᱩᱫᱤ ᱤᱧᱟᱹᱜ ᱡᱤᱭᱚᱱ ᱪᱟᱞᱟᱜ ᱠᱟᱱ ᱠᱷᱟᱡ, ᱢᱮᱛᱟᱜ ᱢᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱱᱟᱹᱜ ᱫᱤᱱᱤᱧ ᱛᱟᱦᱮᱱ ᱠᱟᱱ, ᱤᱧ ᱫᱚ ᱤᱥᱥᱚᱨ ᱞᱟᱹᱜᱤᱫ ᱤᱧᱟᱹᱜ ᱡᱤᱣᱤᱧ ᱟᱞᱟᱭ ᱠᱟᱹᱛᱤᱧᱟ ᱟᱨ ᱛᱤᱥ ᱜᱮ ᱵᱟᱹᱧ ᱵᱚᱛᱚᱨᱚᱜᱼᱟ᱾ ᱡᱩᱫᱤ ᱡᱟᱹᱨᱩᱲ ᱠᱷᱟᱡ ᱤᱧᱟᱹᱜ ᱡᱤᱭᱚᱱ ᱦᱚᱸ ᱩᱱᱤ ᱞᱟᱹᱜᱤᱫ ᱤᱧ ᱮᱢᱟ᱾" ᱚᱱᱠᱟ ᱟᱭᱟᱜ ᱢᱚᱱ ᱨᱮᱭ ᱜᱚᱴᱟ ᱡᱚᱝ ᱠᱟᱱ ᱛᱟᱦᱮᱸᱱᱟ᱾ ᱟᱫᱚ ᱱᱩᱭ ᱟᱯᱚᱥᱛᱚᱞ ᱯᱟᱣᱩᱞ ᱫᱚ ᱵᱟᱨ ᱡᱟᱭᱜᱟ ᱨᱮᱱ, ᱥᱤᱨᱤᱭᱟ ᱧᱩᱛᱩᱢᱟᱱ ᱡᱟᱭᱜᱟ ᱨᱮᱱ ᱦᱚᱸ ᱢᱤᱫᱴᱮᱱ ᱵᱟᱥᱤᱱᱫᱟᱭ ᱛᱟᱦᱮᱸ ᱠᱟᱱᱟ ᱟᱨ ᱨᱳᱢ ᱨᱮᱱ ᱦᱚᱸ ᱩᱱᱤ ᱫᱚ ᱵᱟᱥᱤᱱᱫᱟᱭ ᱛᱟᱦᱮᱸ ᱠᱟᱱᱟ᱾ ᱢᱮᱛᱟᱜ ᱢᱮ ᱥᱤᱨᱤᱭᱟ ᱨᱮᱦᱚᱸᱭ ᱛᱟᱦᱮᱱ ᱠᱟᱱ ᱛᱟᱦᱮᱸᱱᱟ ᱟᱨ ᱚᱱᱟ ᱨᱳᱢ ᱨᱮᱦᱚᱸᱭ ᱛᱟᱦᱮᱱ ᱠᱟᱱ ᱛᱟᱦᱮᱸᱱᱟ᱾ ᱛᱚᱵᱮ ᱨᱳᱢ ᱨᱮ ᱱᱚᱝᱠᱟᱱᱟᱜ ᱢᱤᱫᱴᱮᱱ ᱯᱨᱚᱛᱷᱟ ᱛᱟᱦᱮᱸ ᱠᱟᱱᱟ, ᱱᱚᱝᱠᱟᱱᱟᱜ ᱢᱤᱫᱴᱮᱱ ᱱᱤᱭᱚᱢ ᱛᱟᱦᱮᱸ ᱠᱟᱱᱟ, ᱚᱠᱚᱭ ᱚᱸᱰᱮᱱ ᱠᱚ ᱦᱚᱲ ᱠᱟᱱ ᱠᱚ ᱟᱨ ᱡᱟᱦᱟᱱᱟᱜ ᱫᱳᱥ ᱟᱨ ᱜᱟᱹᱞᱛᱤ ᱨᱮᱠᱚ ᱥᱟᱵᱚᱜ ᱠᱟᱱ ᱠᱷᱟᱡ, ᱚᱠᱚᱭ ᱚᱸᱰᱮᱱ ᱠᱚ ᱠᱟᱱ ᱠᱚ, ᱩᱱᱠᱩ ᱫᱚ ᱠᱨᱩᱥ ᱨᱮᱭᱟᱜ ᱥᱟᱹᱡᱟᱹᱭ ᱵᱟᱠᱚ ᱮᱢᱟᱣᱟᱠᱚ ᱠᱟᱱ ᱛᱟᱦᱮᱸᱱᱟ᱾ ᱢᱮᱛᱟᱜ ᱢᱮ ᱮᱴᱟᱜ ᱨᱚᱠᱚᱢ ᱫᱷᱟᱨᱟᱛᱮ ᱩᱱᱠᱩ ᱠᱚ ᱜᱚᱡ ᱮᱫ ᱠᱚ ᱛᱟᱦᱮᱸᱱᱟ᱾ ᱟᱨ ᱤᱱᱟᱹ ᱚᱠᱛᱮ ᱫᱚ ᱨᱳᱢ ᱨᱮᱱ ᱨᱟᱡᱟ ᱫᱚ ᱱᱤᱨᱳ ᱢᱮᱱᱛᱮ ᱢᱤᱫᱴᱮᱱ ᱨᱟᱡᱟᱭ ᱛᱟᱦᱮᱸ ᱠᱟᱱᱟ, ᱩᱱᱤ ᱜᱮ ᱚᱸᱰᱮ ᱫᱚ ᱪᱟᱞᱟᱣ ᱵᱮᱱᱟᱣᱮᱫ ᱛᱟᱦᱮᱸ ᱠᱟᱱᱟ, ᱩᱱᱤᱭᱟᱜ ᱦᱩᱠᱩᱢ ᱜᱮ ᱪᱟᱞᱟᱜ ᱠᱟᱱ ᱛᱟᱦᱮᱸᱱᱟ᱾ ᱛᱚᱵᱮ ᱱᱩᱭ ᱟᱯᱚᱥᱛᱚᱞ ᱯᱟᱹᱣᱩᱞ ᱫᱚ ᱩᱱᱤ ᱴᱷᱮᱱ ᱥᱟᱵ ᱦᱚᱪᱚᱭᱮᱱᱟ ᱟᱨᱮ ᱟᱸᱡᱚᱢ ᱠᱮᱫᱟ, ᱱᱩᱭ ᱟᱯᱚᱥᱛᱚᱞ ᱯᱟᱹᱣᱩᱞ ᱫᱚ ᱜᱚᱴᱟ ᱫᱤᱥᱚᱢ ᱨᱮ ᱤᱥᱥᱚᱨᱟᱜ ᱠᱟᱛᱷᱟ ᱠᱚᱭ ᱯᱟᱥᱱᱟᱣ ᱮᱫᱟ ᱟᱨ ᱦᱚᱲ ᱠᱚᱭ ᱱᱚᱛᱮᱭᱮᱫ ᱠᱚᱣᱟ ᱟᱨ ᱵᱟᱧᱪᱟᱣ ᱠᱚ ᱧᱟᱢ ᱮᱫᱟ ᱟᱨ ᱥᱩᱞᱩᱠ ᱦᱤᱡᱩᱜ ᱠᱟᱱᱟ, ᱜᱷᱟᱨᱚᱸᱡᱽ ᱨᱮ ᱨᱟᱹᱥᱠᱟᱹ ᱠᱚ ᱟᱹᱭᱠᱟᱹᱣ ᱮᱫᱟ ᱟᱨ ᱤᱥᱥᱚᱨ ᱠᱚ ᱥᱟᱨᱦᱟᱣ ᱮᱫᱮ ᱠᱟᱱᱟ᱾ ᱟᱨ ᱚᱱᱠᱟ ᱞᱮᱠᱟᱛᱮ ᱚᱠᱚᱭ ᱢᱤᱫᱴᱮᱡ ᱟᱠᱚᱨᱮᱱ ᱵᱮᱱᱟᱣᱤᱡ, ᱜᱚᱲᱦᱚᱱ ᱢᱩᱴᱷᱟᱹᱱ ᱵᱮᱱᱟᱣᱤᱡ ᱤᱥᱥᱚᱨ ᱚᱠᱚᱭ ᱠᱚ ᱵᱮᱱᱟᱣ ᱠᱟᱫᱮ, ᱩᱱᱤ ᱵᱟᱝ ᱰᱚᱵᱚᱜ ᱠᱟᱛᱮ, ᱩᱱᱠᱩ ᱵᱟᱝ ᱰᱚᱵᱚᱜ ᱠᱟᱛᱮ ᱡᱚᱛᱚ ᱦᱚᱲ ᱠᱚᱫᱚ ᱦᱟᱱᱛᱮ ᱥᱤᱥᱤᱨᱡᱟᱹᱣᱤᱡ ᱤᱥᱥᱚᱨ ᱚᱠᱚᱭ ᱠᱟᱱᱟ, ᱚᱛ ᱥᱮᱨᱢᱟ ᱚᱠᱚᱭ ᱵᱮᱱᱟᱣ ᱠᱟᱜ, ᱩᱱᱤ ᱠᱚ ᱜᱩᱱ ᱢᱟᱱᱟᱣ ᱰᱚᱵᱚᱜ ᱡᱚᱦᱟᱨᱮᱭᱟ, ᱚᱱᱠᱟᱭ ᱪᱮᱫ ᱠᱚ ᱠᱟᱱᱟ᱾ ᱛᱚᱵᱮ ᱱᱚᱣᱟ ᱠᱚ ᱱᱤᱨᱳ ᱨᱟᱡᱟ ᱫᱚᱭ ᱟᱸᱡᱚᱢ ᱠᱮᱫ ᱠᱷᱟᱡ ᱟᱹᱰᱤ ᱨᱟᱸᱜᱟᱣᱱᱟ ᱢᱚᱱ ᱨᱮ, ᱟᱨᱮ ᱦᱩᱠᱩᱢ ᱠᱮᱫᱟ, ᱩᱱᱤ ᱫᱚ ᱜᱚᱡᱮ ᱯᱮ ᱢᱮᱱᱛᱮ᱾ ᱟᱫᱚ ᱩᱱᱤᱭᱟᱜ ᱦᱩᱠᱩᱢ ᱞᱮᱠᱟ ᱥᱟᱹᱨᱤ ᱜᱮᱠᱚ ᱥᱟᱵ ᱠᱮᱫᱮᱭᱟ᱾ ᱟᱯᱚᱥᱛᱚᱞ ᱯᱟᱹᱣᱩᱞ ᱫᱚᱠᱚ ᱥᱟᱵ ᱠᱮᱫᱮᱭᱟ᱾ ᱥᱚᱱ 67 ᱤᱥᱣᱤ ᱨᱮ ᱥᱟᱵ ᱠᱮᱫᱮᱭᱟ ᱩᱱᱤ ᱫᱚ᱾ ᱱᱤᱨᱳ ᱧᱩᱛᱩᱢᱟᱱ ᱩᱱᱤ ᱨᱟᱡᱟᱭ ᱦᱩᱠᱩᱢ ᱠᱮᱫ ᱠᱷᱟᱡ ᱟᱡ ᱨᱮᱱ ᱯᱟᱞᱴᱚᱱ ᱠᱚᱫᱚ, ᱢᱮᱛᱟᱜ ᱢᱮ ᱥᱤᱯᱟᱹᱦᱤ ᱠᱚᱫᱚ ᱠᱚ ᱥᱟᱵ ᱠᱮᱫᱮᱭᱟ ᱟᱨ ᱠᱚ ᱢᱟᱜ ᱜᱚᱡ ᱠᱮᱫᱮᱭᱟ᱾ ᱟᱨ ᱚᱱᱟ ᱚᱠᱛᱮ ᱟᱨ ᱥᱚᱢᱚᱭ ᱫᱚ ᱛᱟᱦᱮᱸ ᱠᱟᱱᱟ ᱥᱚᱱ 67 ᱤᱥᱣᱤ᱾ ᱢᱮᱛᱟᱜ ᱢᱮ ᱩᱱ ᱡᱚᱠᱷᱮᱡ ᱚᱸᱰᱮ ᱚᱱᱟ ᱨᱳᱢ ᱨᱮ ᱩᱱᱤ ᱠᱚ ᱜᱚᱡ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱩᱱᱤ ᱯᱟᱹᱣᱩᱞ ᱟᱯᱚᱥᱛᱚᱞ ᱚᱠᱚᱭ ᱫᱚ ᱤᱥᱥᱚᱨ ᱞᱟᱹᱜᱤᱫ ᱟᱭᱟᱜ ᱡᱤᱭᱚᱱ ᱦᱚᱸ, ᱢᱮᱛᱟᱜ ᱢᱮ ᱡᱤᱣᱤ ᱦᱚᱸ ᱡᱤᱣᱤ ᱟᱞᱟᱭ ᱠᱮᱫᱟ, ᱛᱚᱵᱮ ᱛᱤᱦᱤᱧ ᱪᱮᱫ ᱩᱱᱤ ᱢᱤᱫᱴᱮᱱ ᱥᱟᱱᱛᱷᱟᱣ ᱨᱮᱭᱟᱜ ᱱᱚᱨᱚᱠ ᱨᱮᱭᱟᱜ ᱡᱟᱭᱜᱟ ᱨᱮ ᱢᱮᱱᱟᱭᱟ? ᱵᱟᱝ᱾ ᱯᱩᱨᱟᱹ ᱩᱱᱤ ᱜᱩᱡᱩᱜ ᱞᱟᱦᱟᱨᱮ ᱟᱯᱚᱥᱛᱚᱞ ᱯᱟᱹᱣᱩᱞ ᱫᱚ ᱱᱚᱝᱠᱟᱭ ᱟᱴᱠᱟᱨ ᱞᱮᱫᱟ, ᱤᱧ ᱫᱚ ᱢᱤᱫᱴᱮᱡ ᱢᱚᱡᱽ ᱞᱟᱹᱲᱦᱟᱹᱭ ᱤᱧ ᱞᱟᱹᱲᱦᱟᱹᱭ ᱠᱟᱜᱼᱟ, ᱱᱚᱣᱟ ᱫᱷᱟᱹᱨᱛᱤ ᱨᱮ ᱢᱤᱫᱴᱮᱱ ᱢᱚᱡᱽ ᱫᱟᱹᱲ ᱤᱧ ᱫᱟᱹᱲ ᱠᱟᱜᱼᱟ, ᱡᱤᱛᱟᱹᱣ ᱨᱮᱭᱟᱜ ᱫᱟᱹᱲ ᱤᱧ ᱫᱟᱹᱲ ᱠᱟᱜᱼᱟ, ᱡᱤᱛᱟᱹᱣ ᱨᱮᱭᱟᱜ ᱤᱧ ᱞᱟᱹᱲᱦᱟᱹᱭ ᱠᱟᱱᱟ᱾ ᱟᱨ ᱤᱧ ᱫᱚ ᱚᱱᱟ ᱤᱥᱥᱚᱨ ᱥᱮᱱᱟᱜ ᱚᱠᱟ ᱢᱩᱠᱩᱴ, ᱨᱟᱡᱽ ᱢᱩᱠᱩᱴ ᱚᱠᱟ ᱠᱟᱱ, ᱢᱟᱱᱚᱛ ᱨᱮᱭᱟᱜ ᱢᱩᱠᱩᱴ ᱚᱠᱟ ᱠᱟᱱ, ᱚᱱᱟ ᱫᱚᱧ ᱧᱟᱢᱟ᱾ ᱚᱱᱠᱟ ᱯᱟᱹᱣᱩᱞ ᱟᱯᱚᱥᱛᱚᱞ ᱟᱡ ᱞᱟᱦᱟᱨᱮ ᱟᱴᱠᱟᱨ ᱞᱮᱫᱟ, ᱤᱥᱥᱚᱨ ᱥᱮᱡ ᱠᱷᱚᱡ ᱥᱚᱱᱚᱛ ᱡᱤᱣᱤ ᱦᱚᱛᱮᱛᱮ ᱚᱱᱠᱟᱭ ᱟᱴᱠᱟᱨ ᱞᱟᱦᱟ ᱞᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚᱣᱟᱜ ᱡᱤᱭᱚᱱ ᱦᱚᱸ ᱚᱱᱠᱟ ᱞᱮᱠᱟᱱᱟᱜ ᱠᱟᱱ ᱜᱮᱭᱟ᱾ ᱛᱮᱦᱮᱧ ᱱᱩᱭ ᱤᱥᱥᱚᱨ ᱨᱮ ᱵᱤᱥᱣᱟᱹᱥ ᱠᱟᱛᱮ ᱛᱮᱦᱮᱧ ᱟᱢ ᱟᱨ ᱤᱧ ᱞᱟᱝ ᱛᱟᱲᱟᱢ ᱫᱟ᱾ ᱡᱤᱭᱚᱱ ᱨᱮ ᱟᱭᱢᱟ ᱨᱚᱠᱚᱢᱟᱜ ᱢᱩᱥᱠᱤᱞ ᱟᱨ ᱛᱟᱠᱞᱤᱯ ᱠᱚ ᱦᱤᱡᱩᱜᱼᱟ, ᱢᱮᱱᱠᱷᱟᱱ ᱩᱱᱟᱹᱜ ᱦᱟᱹᱵᱤᱡ ᱟᱞᱟᱭ ᱛᱟᱦᱮᱱ ᱠᱟᱱ ᱦᱩᱭᱩᱜᱼᱟ᱾ ᱡᱤᱣᱤ ᱮᱢᱚᱜ ᱦᱟᱹᱵᱤᱡ ᱟᱞᱟᱭ ᱠᱟᱱ ᱛᱟᱦᱮᱱ ᱢᱮ᱾ ᱢᱮᱛᱟᱜ ᱢᱮ, ᱡᱚᱦᱚᱱ ᱴᱷᱮᱱ ᱥᱚᱫᱚᱨ ᱯᱩᱛᱷᱤ 2 ᱦᱟᱹᱴᱤᱧ ᱟᱨ 10 ᱠᱟᱹᱞᱤ ᱨᱮᱵᱚᱱ ᱯᱟᱲᱦᱟᱣ ᱞᱮᱠᱷᱟᱡ, ᱡᱤᱣᱤ ᱮᱢᱚᱜ ᱦᱟᱹᱵᱤᱡ ᱟᱞᱟᱭ ᱛᱟᱦᱮᱱ ᱢᱮ, ᱛᱚᱵᱮ ᱡᱤᱭᱚᱱ ᱨᱮᱭᱟᱜ ᱡᱤᱛ ᱴᱩᱯᱨᱤᱢ ᱧᱟᱢᱟ᱾ ᱡᱤᱭᱚᱱ ᱨᱮᱭᱟᱜ ᱡᱤᱛ ᱴᱩᱯᱨᱤᱢ ᱧᱟᱢᱟ᱾ ᱟᱫᱚ ᱛᱮᱦᱮᱧ ᱟᱵᱚ ᱠᱚᱣᱟᱜ ᱡᱤᱭᱚᱱ ᱦᱚᱸ ᱚᱱᱠᱟ ᱞᱮᱠᱟᱱᱟᱜ ᱢᱤᱫᱴᱮᱱ ᱦᱮᱣᱟ ᱦᱩᱭᱩᱜᱼᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱦᱚᱭᱛᱳ ᱞᱟᱹᱲᱦᱟᱹᱭ ᱛᱟᱯᱟᱢ ᱛᱮ ᱵᱟᱝ, ᱢᱮᱱᱠᱷᱟᱱ ᱟᱭᱢᱟ ᱨᱚᱠᱚᱢᱟᱜ ᱨᱩᱣᱟᱹ ᱦᱟᱹᱥᱩ ᱥᱮᱫ ᱞᱮᱠᱟᱛᱮ ᱟᱢᱮᱢ ᱥᱟᱱᱛᱷᱟᱣ ᱦᱚᱪᱚᱜ ᱠᱟᱱᱟ᱾ ᱜᱷᱟᱨᱚᱸᱡᱽ ᱨᱮᱭᱟᱜ ᱵᱮᱥᱩᱞᱩᱠ ᱥᱮᱫ ᱞᱮᱠᱟᱛᱮ, ᱨᱤᱱ ᱟᱨ ᱠᱚᱨᱡᱟ ᱥᱮᱫ ᱞᱮᱠᱟᱛᱮ, ᱛᱮᱦᱮᱧ ᱟᱢ ᱫᱚ ᱩᱱᱤ ᱥᱟᱩᱞ ᱪᱮᱫ ᱞᱮᱠᱟᱭ ᱥᱟᱱᱛᱷᱟᱣᱮᱫ ᱠᱚ ᱛᱟᱦᱮᱸᱧᱟ, ᱚᱱᱠᱟ ᱛᱮᱦᱮᱧ ᱟᱢᱮᱢ ᱥᱟᱱᱛᱷᱟᱣ ᱦᱚᱪᱚᱜ ᱠᱟᱱᱟ᱾ ᱟᱨ ᱛᱮᱦᱮᱧ ᱥᱟᱩᱞᱟᱜ ᱡᱤᱭᱚᱱ ᱪᱮᱫ ᱞᱮᱠᱟ ᱵᱚᱫᱚᱞ ᱠᱟᱛᱮ ᱟᱯᱚᱥᱛᱚᱞ ᱯᱟᱹᱣᱩᱞᱮ ᱵᱮᱱᱟᱣ ᱮᱱᱟ, ᱩᱱᱤᱭᱟᱜ ᱠᱟᱛᱷᱟ ᱜᱮ ᱞᱟᱹᱭ ᱦᱟᱹᱴᱤᱧ ᱫᱟ ᱚᱠᱚᱭᱟᱜ ᱵᱤᱨᱳᱫᱷᱮᱫ ᱠᱟᱱ ᱛᱟᱦᱮᱸᱫ᱾ ᱛᱮᱦᱮᱧ ᱟᱵᱚᱣᱟᱜ ᱡᱤᱭᱚᱱ ᱨᱮ ᱟᱭᱢᱟ ᱢᱩᱥᱠᱤᱞ ᱟᱨ ᱛᱟᱠᱞᱤᱯ ᱠᱚ ᱦᱤᱡᱩᱜ ᱠᱟᱱ ᱜᱮᱭᱟ, ᱢᱮᱱᱠᱷᱟᱱ ᱛᱮᱦᱮᱧ ᱤᱥᱥᱚᱨ ᱨᱮ ᱡᱟᱢᱟᱲ ᱠᱟᱛᱮ ᱟᱵᱚ ᱡᱚᱛᱚ ᱠᱚ ᱛᱟᱦᱮᱱ ᱦᱩᱭᱩᱜᱼᱟ, ᱡᱮᱢᱚᱱ ᱚᱱᱟᱨᱮ ᱡᱤᱛᱟᱹᱣ ᱵᱚᱱ ᱧᱟᱢ, ᱚᱱᱠᱟ ᱫᱟᱹᱲ ᱦᱩᱭᱩᱜᱼᱟ ᱛᱮᱦᱮᱧ ᱱᱚᱣᱟ ᱨᱮᱥ ᱨᱮ, ᱡᱮᱢᱚᱱ ᱡᱤᱛᱟᱹᱣᱮᱢ ᱧᱟᱢ, ᱚᱱᱠᱟ ᱞᱟᱹᱲᱦᱟᱹᱭᱚᱜ ᱦᱩᱭᱩᱜᱼᱟ, ᱡᱮᱢᱚᱱ ᱚᱱᱟ ᱠᱷᱚᱡ ᱡᱤᱛᱟᱹᱣᱮᱢ ᱧᱟᱢ᱾ ᱪᱮᱫᱟᱜ ᱛᱮ ᱤᱥᱥᱚᱨ ᱟᱢᱟᱜ ᱢᱚᱱ ᱚᱱᱛᱚᱨ ᱠᱚᱭ ᱧᱮᱞ ᱮᱫᱟ, ᱡᱮ ᱠᱤ ᱟᱢ ᱫᱚ ᱢᱤᱫᱴᱮᱡ ᱢᱚᱡᱽ ᱫᱟᱹᱲ ᱨᱮ ᱢᱮᱱᱟᱢᱟ, ᱢᱚᱡᱽ ᱞᱟᱹᱲᱦᱟᱹᱭ ᱨᱮ ᱢᱮᱱᱟᱢᱟ, ᱟᱢ ᱫᱚ ᱡᱤᱛᱟᱹᱣ ᱟᱱᱟᱜ ᱢᱤᱫᱴᱮᱡ ᱡᱤᱛ ᱟᱱᱟᱜ ᱡᱤᱛ ᱴᱩᱯᱨᱤ, ᱡᱤᱭᱚᱱ ᱨᱮᱭᱟᱜ ᱢᱤᱫᱴᱮᱡ ᱢᱩᱠᱩᱴ ᱟᱢᱮᱢ ᱧᱟᱢᱟ᱾ ᱪᱮᱫᱟᱜ ᱛᱮ ᱩᱱᱤ ᱨᱮ ᱜᱚᱴᱟ ᱢᱚᱱ ᱛᱮ, ᱜᱚᱴᱟ ᱚᱱᱛᱚᱨ ᱛᱮ ᱩᱱᱤ ᱛᱮᱦᱮᱧ ᱥᱟᱨᱦᱟᱣ ᱠᱟᱛᱮ ᱩᱱᱤᱭᱟᱜ ᱦᱚᱨ ᱛᱮ ᱟᱢᱮᱢ ᱛᱟᱲᱟᱢ ᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢᱟᱜ ᱡᱤᱭᱚᱱ ᱛᱮᱦᱮᱧ ᱤᱥᱥᱚᱨᱮ ᱧᱮᱞᱮᱫ ᱛᱟᱢᱟ, ᱟᱢ ᱪᱮᱫ ᱞᱮᱠᱟᱱ ᱚᱵᱚᱥᱛᱷᱟ ᱨᱮ ᱢᱮᱱᱟᱢᱟ, ᱪᱮᱫ ᱞᱮᱠᱟ ᱥᱛᱷᱤᱛᱤ ᱨᱮ ᱟᱢᱟᱜ ᱡᱤᱭᱚᱱᱮᱢ ᱠᱷᱮᱢᱟᱣᱮᱫ ᱛᱟᱢᱟ᱾ ᱚᱱᱟ ᱤᱭᱟᱹᱛᱮ ᱡᱤᱭᱚᱱ ᱤᱥᱥᱚᱨ ᱡᱤᱢᱟᱹᱣᱟᱭ ᱢᱮ, ᱡᱮᱢᱚᱱ ᱥᱩᱞᱩᱠ ᱟᱨ ᱨᱟᱹᱥᱠᱟᱹ ᱱᱚᱣᱟ ᱫᱷᱟᱹᱨᱛᱤ ᱨᱮ ᱛᱮᱦᱮᱧ ᱟᱢᱮᱢ ᱧᱟᱢ ᱟᱨ ᱢᱤᱫ ᱫᱤᱱ ᱱᱚᱣᱟ ᱫᱷᱟᱹᱨᱛᱤ ᱵᱟᱹᱜᱤᱭᱟᱜ ᱛᱟᱭᱚᱢ ᱡᱟᱭᱡᱩᱜᱽ ᱡᱤᱭᱚᱱ ᱟᱢᱟᱜ ᱛᱟᱦᱮᱱ ᱛᱟᱢ᱾ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧᱮᱢ ᱵᱟᱰᱟᱭ ᱠᱮᱫᱟ᱾ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢᱮᱢ ᱵᱟᱰᱟᱭ ᱠᱮᱫᱟ, ᱟᱯᱚᱥᱛᱚᱞ ᱯᱟᱹᱣᱩᱞ ᱚᱠᱚᱭ ᱫᱚ ᱟᱹᱣᱨᱤ ᱤᱥᱥᱚᱨ ᱵᱟᱰᱟᱭ ᱞᱟᱦᱟᱨᱮ ᱟᱹᱰᱤ ᱢᱟᱨᱟᱝ ᱵᱷᱟᱹᱜᱤ ᱥᱚᱢᱵᱟᱫ ᱚᱠᱚᱭ ᱠᱚ ᱞᱟᱹᱭ ᱦᱟᱹᱴᱤᱧᱮᱫ ᱠᱟᱱ ᱛᱟᱦᱮᱸᱫ, ᱩᱱᱠᱩ ᱨᱮᱱ ᱵᱤᱨᱳᱫᱷᱤᱭ ᱛᱟᱦᱮᱸ ᱠᱟᱱᱟ, ᱢᱮᱛᱟᱜ ᱢᱮ ᱥᱟᱩᱞ ᱮ ᱛᱟᱦᱮᱸ ᱠᱟᱱᱟ᱾ ᱟᱨ ᱥᱟᱩᱞ ᱠᱷᱚᱡ ᱵᱚᱫᱚᱞ ᱠᱟᱛᱮ ᱟᱯᱚᱥᱛᱚᱞ ᱯᱟᱹᱣᱩᱞ ᱮ ᱵᱮᱱᱟᱣ ᱮᱱᱟ᱾ ᱟᱨ ᱜᱚᱴᱟ ᱫᱤᱥᱚᱢ ᱨᱮ, ᱫᱷᱟᱹᱨᱛᱤ ᱨᱮ ᱡᱤᱣᱤ ᱟᱞᱟᱭ ᱦᱟᱹᱵᱤᱡ ᱤᱥᱥᱚᱨᱟᱜ ᱠᱟᱛᱷᱟ ᱠᱚᱭ ᱯᱟᱥᱱᱟᱣ ᱠᱟᱫᱟ᱾ ᱟᱨ ᱤᱥᱥᱚᱨ ᱫᱚ ᱩᱱᱤ ᱜᱚᱲᱚ ᱟᱫᱮᱭᱟ ᱟᱨᱮ ᱵᱷᱚᱨ ᱟᱫᱮᱭᱟ ᱟᱨ ᱜᱩᱡᱩᱜ ᱠᱷᱚᱡ ᱦᱚᱸ ᱵᱟᱭ ᱵᱚᱛᱚᱨ ᱞᱮᱱᱟ᱾ ᱱᱚᱣᱟ ᱠᱷᱚᱡ ᱟᱹᱰᱤ ᱩᱥᱠᱩᱨᱟᱜ ᱠᱟᱛᱷᱟ ᱵᱚᱱ ᱧᱟᱢ ᱮᱫᱟ ᱛᱮᱦᱮᱧ᱾ ᱟᱵᱚᱣᱟᱜ ᱡᱤᱭᱚᱱ ᱦᱚᱸ ᱱᱚᱣᱟ ᱫᱷᱟᱹᱨᱛᱤ ᱛᱟᱲᱟᱢ ᱴᱩᱸᱰᱤ ᱨᱮᱭᱟᱜ ᱮᱠᱮᱱ ᱡᱤᱭᱚᱱ, ᱟᱵᱚᱣᱟᱜ ᱟᱯᱱᱟᱨᱟᱜ ᱡᱤᱭᱚᱱ ᱜᱮ ᱫᱩᱞᱟᱹᱲ ᱠᱚᱫᱚ ᱵᱟᱵᱚᱱ ᱵᱮᱱᱟᱜᱼᱟ᱾ ᱫᱷᱟᱹᱨᱛᱤ ᱨᱮᱭᱟᱜ ᱫᱷᱚᱱ ᱟᱨ ᱫᱚᱞᱚᱛ ᱠᱚ ᱫᱩᱞᱟᱹᱲ ᱠᱚᱜᱮ ᱵᱟᱵᱚᱱ ᱵᱮᱱᱟᱜᱼᱟ, ᱢᱮᱱᱠᱷᱟᱡ ᱤᱥᱥᱚᱨ ᱨᱮ ᱛᱮᱦᱮᱧ ᱡᱤᱣᱤ ᱟᱞᱟᱭ ᱠᱟᱱ ᱛᱟᱦᱮᱱ ᱦᱩᱭᱩᱜᱼᱟ᱾ ᱚᱠᱚᱭ ᱛᱮᱦᱮᱧ ᱟᱠᱚᱣᱟᱜ ᱫᱷᱚᱱ ᱫᱩᱨᱤᱵᱽ ᱠᱚ ᱫᱩᱞᱟᱹᱲ ᱫᱟ, ᱥᱟᱹᱨᱤ ᱤᱥᱥᱚᱨ ᱠᱷᱚᱡ ᱠᱚ ᱛᱟᱭᱱᱚᱢ ᱜᱮᱭᱟ᱾ ᱟᱹᱰᱤ ᱟᱭᱢᱟ ᱵᱚᱭᱦᱟ ᱢᱤᱥᱨᱟ ᱛᱮᱦᱮᱧ ᱯᱷᱳᱱ ᱠᱟᱛᱮ ᱚᱱᱠᱟ ᱠᱚ ᱞᱟᱹᱭᱮᱫ ᱠᱟᱱ ᱜᱮᱭᱟ, ᱢᱮᱱᱠᱷᱟᱡ ᱛᱟᱭᱱᱚᱢ ᱛᱮ ᱵᱤᱥᱣᱟᱹᱥ ᱠᱷᱚᱡ ᱠᱚ ᱛᱟᱭᱱᱚᱢᱚᱜ ᱠᱟᱱᱟ, ᱧᱩᱨᱩᱜ ᱠᱟᱱᱟ ᱠᱚ᱾ ᱟᱫᱚ ᱩᱱᱠᱩ ᱫᱚ ᱚᱠᱟ ᱥᱮᱫ ᱨᱮᱱ ᱜᱮ ᱵᱟᱝ, ᱵᱟᱝ ᱫᱚ ᱦᱟᱱᱛᱮ ᱵᱟᱝ ᱫᱚ ᱱᱟᱛᱮ, ᱩᱱᱠᱩ ᱫᱚ ᱵᱤᱥᱣᱟᱹᱥ ᱨᱮᱠᱚ ᱱᱤᱡᱚᱨ ᱜᱮᱭᱟ᱾ ᱩᱱᱠᱩ ᱫᱚ ᱚᱱᱟ ᱫᱷᱤᱨᱤ ᱪᱤᱨᱤᱡ ᱨᱮ ᱥᱮᱢ ᱦᱟᱥᱟ ᱨᱮ ᱚᱠᱟ ᱤᱛᱟᱹ ᱧᱩᱨᱩᱭᱮᱱ, ᱟᱨ ᱚᱱᱟ ᱥᱮᱢ ᱛᱤᱱ ᱜᱷᱟᱹᱲᱤᱡ ᱛᱟᱦᱮᱸ ᱠᱟᱱ, ᱩᱱ ᱜᱷᱟᱹᱲᱤᱡ ᱫᱚ ᱟᱹᱰᱤ ᱢᱚᱡᱽ, ᱩᱱᱟᱹᱜ ᱫᱤᱱ ᱦᱟᱹᱵᱤᱡ ᱫᱚ ᱚᱱᱟ ᱯᱚᱦᱟ ᱫᱚ, ᱢᱮᱛᱟᱜ ᱢᱮ, ᱚᱱᱟ ᱫᱟᱨᱮ ᱫᱚ ᱟᱹᱰᱤ ᱢᱚᱡᱽ ᱫᱟᱨᱮᱭᱮᱱᱟ᱾ ᱟᱨ ᱥᱤᱛᱩᱝ ᱮ ᱧᱟᱢ ᱠᱮᱫ ᱠᱷᱟᱡ ᱚᱱᱟ ᱫᱚ ᱜᱚᱡ ᱮᱱᱟ, ᱢᱩᱨᱡᱷᱟᱣ ᱪᱟᱵᱟᱭᱮᱱᱟ᱾ ᱚᱱᱠᱟ ᱠᱟᱱᱟ ᱩᱱᱠᱩᱣᱟᱜ ᱡᱤᱭᱚᱱ᱾ ᱛᱤᱱᱟᱹᱜ ᱫᱤᱱ ᱩᱱᱤ ᱧᱮᱞ ᱫᱟᱭ, ᱛᱮᱦᱮᱧ ᱫᱚ ᱨᱟᱹᱥᱠᱟᱹᱧ ᱧᱟᱢᱟ, ᱛᱤᱱᱟᱹᱜ ᱫᱤᱱ ᱦᱟᱹᱵᱤᱡ ᱩᱱᱤᱭᱟᱜ ᱡᱤᱭᱚᱱ ᱨᱮ ᱢᱚᱡᱽ ᱛᱟᱦᱮᱸ ᱠᱟᱱ, ᱤᱥᱥᱚᱨ ᱮ ᱥᱟᱨᱦᱟᱣ ᱠᱮᱫᱮᱭᱟ, ᱢᱤᱫᱴᱮᱡ ᱵᱤᱰᱟᱹᱣ ᱦᱮᱡ ᱟᱫᱮᱭᱟ, ᱤᱥᱥᱚᱨ ᱠᱷᱚᱡ ᱮ ᱛᱟᱭᱱᱚᱢ ᱮᱫᱟ᱾ ᱛᱮᱦᱮᱧ ᱟᱵᱚᱣᱟᱜ ᱡᱤᱭᱚᱱ ᱫᱚ ᱚᱱᱠᱟ ᱵᱟᱝ ᱦᱩᱭᱩᱜ ᱡᱟᱹᱨᱩᱲ ᱠᱟᱱᱟ᱾ ᱡᱩᱫᱤ ᱡᱤᱭᱚᱱ ᱨᱮᱭᱟᱜ ᱡᱤᱛ ᱴᱩᱯᱨᱤ ᱟᱢᱮᱢ ᱧᱟᱢ ᱠᱷᱟᱡ, ᱛᱮᱦᱮᱧ ᱤᱥᱥᱚᱨ ᱨᱮ ᱡᱤᱣᱤ ᱟᱞᱟᱭ ᱦᱟᱹᱵᱤᱡ ᱟᱢ ᱡᱤᱢᱟᱹᱣ ᱟᱠᱟᱱ ᱛᱟᱦᱮᱱ ᱦᱩᱭᱩᱜ ᱛᱟᱢᱟ ᱟᱨ ᱡᱟᱣᱜᱮ ᱯᱟᱸᱡᱟ ᱤᱫᱤᱭᱟᱢ᱾ ᱤᱥᱥᱚᱨ ᱜᱮ ᱠᱟᱛᱷᱟ ᱥᱮᱫ ᱞᱮᱠᱟᱛᱮ ᱢᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ, ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱢᱤᱫᱴᱮᱡ ᱥᱮᱣᱠᱟᱭ ᱪᱟᱞᱟᱜ ᱠᱟᱱᱟ, ᱢᱮᱛᱟᱜ ᱢᱮ 24 ᱜᱷᱚᱱᱴᱟ ᱯᱩᱨᱟᱹ ᱵᱚᱪᱷᱚᱨ ᱠᱚᱭᱡᱚᱝ᱾ ᱟᱨ ᱚᱱᱟ ᱠᱚᱭᱡᱚᱝ ᱨᱮ ᱪᱮᱫ ᱞᱮᱠᱟᱢ ᱥᱮᱞᱮᱫᱚᱜᱼᱟ, ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱡᱟᱦᱟᱱᱟᱜ ᱠᱚᱭᱡᱚᱝ ᱨᱮᱭᱟᱜ ᱱᱮᱦᱚᱨ ᱠᱚ ᱢᱮᱱᱟᱜ ᱠᱷᱟᱡ, ᱛᱚᱵᱮ ᱚᱱᱟ ᱟᱞᱮᱭᱟᱜ ᱱᱚᱢᱵᱚᱨ ᱨᱮ ᱯᱷᱳᱱ ᱠᱟᱛᱮ ᱮᱢ ᱵᱟᱰᱟᱭ ᱦᱚᱪᱚ ᱫᱟᱲᱮᱭᱟᱞᱮᱭᱟ᱾ ᱟᱞᱮ ᱞᱮ ᱞᱟᱹᱭᱟᱢᱟ ᱚᱱᱟᱨᱮ ᱪᱮᱫ ᱞᱮᱠᱟ ᱟᱢᱮᱢ ᱥᱮᱞᱮᱫᱚᱜᱼᱟ᱾ ᱟᱨ ᱚᱱᱟ ᱫᱚ ᱪᱮᱫ ᱦᱩᱭᱩᱜ ᱠᱟᱱᱟ, 24 ᱜᱷᱚᱱᱴᱟ ᱠᱚᱭᱡᱚᱝ ᱪᱟᱞᱟᱜ ᱠᱟᱱᱟ, ᱯᱩᱨᱟᱹ ᱵᱚᱪᱷᱚᱨ ᱦᱟᱹᱵᱤᱡ ᱟᱢ ᱞᱟᱹᱜᱤᱫ ᱠᱚᱭᱡᱚᱝ ᱦᱩᱭᱩᱜᱼᱟ᱾ ᱢᱮᱱᱠᱷᱟᱱ ᱚᱱᱟᱨᱮ ᱥᱮᱞᱮᱫᱚᱜ ᱞᱟᱹᱜᱤᱫ ᱪᱮᱫ ᱞᱮᱠᱟ ᱠᱟᱱᱟ ᱱᱤᱭᱚᱢ ᱠᱚ, ᱚᱱᱟ ᱟᱢ ᱛᱤᱧ ᱯᱷᱳᱱ ᱠᱟᱛᱮᱢ ᱵᱟᱰᱟᱭ ᱫᱟᱲᱮᱭᱟᱜᱼᱟ᱾ ᱟᱫᱚ ᱟᱢᱟᱜ ᱢᱚᱱᱮ ᱡᱚᱝ ᱦᱚᱸ ᱡᱩᱫᱤ ᱢᱮᱱᱟᱜ ᱠᱷᱟᱡ, ᱡᱩᱫᱤ ᱜᱷᱟᱨᱚᱸᱡᱽ ᱨᱮᱭᱟᱜ ᱡᱟᱦᱟᱱᱟᱜ ᱛᱟᱠᱞᱤᱯ ᱠᱚᱛᱮ, ᱥᱚᱭᱛᱟᱱᱟᱜ ᱡᱷᱟᱹᱞᱤ ᱠᱚᱛᱮ, ᱥᱮ ᱪᱮᱫ ᱠᱚ ᱢᱩᱥᱠᱤᱞᱟᱜ ᱟᱢᱟᱜ ᱡᱤᱭᱚᱱ ᱨᱮ ᱯᱟᱥᱮᱡ ᱢᱮᱱᱟᱜ ᱜᱮᱭᱟ ᱛᱮᱦᱮᱧ, ᱟᱫᱚ ᱚᱱᱟ ᱢᱩᱥᱠᱤᱞᱟᱜ ᱛᱮ ᱡᱩᱫᱤ ᱟᱢᱮᱢ ᱛᱮᱱ ᱠᱟᱱ ᱠᱷᱟᱡ, ᱟᱴᱠᱟᱨ ᱫᱟᱢ ᱤᱧᱟᱹᱜ ᱡᱤᱭᱚᱱ ᱨᱮ ᱛᱮᱦᱮᱧ ᱟᱠᱚᱴᱟᱜ ᱢᱮᱱᱟᱜᱼᱟ, ᱛᱚᱵᱮ ᱯᱷᱳᱱ ᱠᱟᱛᱮ ᱟᱢ ᱵᱟᱰᱟᱭ ᱡᱚᱝ ᱢᱮ ᱟᱨ ᱚᱱᱟᱨᱮ ᱥᱮᱞᱮᱫᱚᱜ ᱢᱮ᱾ ᱥᱟᱹᱨᱤ ᱟᱞᱮᱭᱟᱜ ᱠᱚᱭᱡᱚᱝ ᱟᱨ ᱟᱢᱟᱜ ᱵᱤᱥᱣᱟᱹᱥ ᱥᱮᱫ ᱞᱮᱠᱟᱛᱮ ᱟᱢᱟᱜ ᱡᱤᱭᱚᱱ ᱨᱮ ᱟᱹᱰᱤ ᱟᱭᱢᱟ ᱩᱛᱟᱹᱨ ᱨᱟᱹᱥᱠᱟᱹ ᱟᱨ ᱵᱟᱧᱪᱟᱣ ᱟᱨ ᱥᱩᱞᱩᱠ ᱟᱢᱮᱢ ᱟᱴᱠᱟᱨᱟ᱾ ᱟᱨ ᱱᱚᱣᱟᱢ ᱟᱴᱠᱟᱨᱟ ᱡᱮ ᱠᱤ ᱤᱥᱥᱚᱨ ᱫᱚ ᱟᱢ ᱛᱩᱞᱩᱡ ᱮ ᱛᱟᱦᱮᱱ ᱠᱟᱱᱟ ᱟᱨ ᱟᱢᱮ ᱜᱚᱲᱚᱣᱟᱢ ᱠᱟᱱᱟ᱾ ᱟᱫᱚ ᱵᱤᱥᱣᱟᱹᱥ ᱨᱮᱭᱟᱜ ᱠᱟᱹᱢᱤ ᱜᱷᱟᱹᱴᱤ ᱠᱟᱨᱚᱱ ᱛᱮ, ᱵᱤᱥᱣᱟᱹᱥ ᱨᱮᱭᱟᱜ ᱠᱚᱢᱡᱳᱨᱤ ᱛᱮ ᱛᱮᱦᱮᱧ ᱤᱥᱥᱚᱨ ᱟᱜ ᱫᱩᱞᱟᱹᱲ ᱵᱟᱵᱚᱱ ᱧᱟᱢ ᱫᱟᱲᱮᱭᱟᱜ ᱠᱟᱱᱟ ᱟᱨ ᱩᱱᱤᱭᱟᱜ ᱵᱷᱚᱨ ᱠᱚ ᱵᱟᱵᱚᱱ ᱟᱛᱟᱝ ᱫᱟᱲᱮᱭᱟᱜ ᱠᱟᱱᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱟᱨ ᱵᱷᱤᱰᱤᱭᱳ ᱠᱚ ᱟᱞᱮᱭᱟᱜ ᱴᱤᱢ ᱠᱷᱚᱡ ᱡᱟᱣᱜᱮ ᱦᱤᱡᱩᱜ ᱠᱟᱱᱟ, ᱟᱫᱚ ᱢᱟ ᱥᱟᱵᱥᱠᱨᱟᱭᱤᱵ ᱫᱚᱦᱚ ᱠᱟᱢ᱾ ᱟᱨ ᱢᱤᱫᱴᱮᱡ ᱵᱷᱤᱰᱤᱭᱳ ᱨᱮᱵᱚᱱ ᱧᱟᱯᱟᱢ ᱦᱟᱸᱜ᱾ ᱢᱟ ᱩᱱ ᱦᱟᱹᱵᱤᱡ ᱨᱟᱹᱥᱠᱟᱹ ᱨᱮ ᱛᱟᱦᱮᱱ ᱯᱮ, ᱠᱚᱭ ᱡᱚᱝ ᱨᱮ ᱛᱟᱦᱮᱱ ᱯᱮ, ᱟᱯᱮ ᱡᱚᱛᱚ ᱠᱚ ᱜᱷᱟᱨᱚᱸᱡᱽ ᱨᱮ ᱡᱚᱛᱚ ᱥᱩᱞᱩᱠ ᱯᱮ ᱛᱟᱦᱮᱱ, ᱱᱚᱝᱠᱟ ᱟᱞᱮ ᱟᱥ ᱟᱨ ᱵᱷᱚᱨᱥᱟ ᱤᱥᱥᱚᱨ ᱨᱮ ᱢᱮᱱᱟᱜᱼᱟ᱾ ᱢᱟ ᱤᱧ ᱟᱨ ᱟᱞᱮ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ ᱡᱚᱭ ᱢᱟᱹᱥᱤ ᱠᱤ᱾